ᱜᱟᱛᱮ ᱠᱚ ᱡᱚᱦᱟᱨ ᱜᱮ, ᱟᱥᱚᱜ ᱟᱹᱧ ᱡᱚᱛᱚ ᱜᱮᱯᱮ ᱱᱟᱯᱟᱭ ᱜᱮ ᱛᱟᱵᱚᱱᱟ᱾ ᱛᱮᱦᱮᱧ ᱯᱞᱮ ᱥᱴᱳᱨ ᱠᱷᱚᱱ ᱟᱨᱚ ᱢᱤᱫᱴᱤᱡ ᱮᱯᱞᱤᱠᱮᱥᱚᱱ ᱤᱧ ᱯᱟᱸᱡᱟ ᱟᱹᱜᱩ ᱠᱟᱫᱟ᱾ ᱮᱯᱞᱤᱠᱮᱥᱚᱱ ᱧᱩᱛᱩᱢ ᱠᱟᱱᱟ ᱦᱤᱯᱤᱥ᱾ ᱛᱚ ᱦᱤᱯᱤᱥ ᱡᱟᱦᱟᱸ ᱮᱯᱞᱤᱠᱮᱥᱚᱱ ᱠᱟᱱᱟ, ᱚᱱᱟ ᱥᱚᱨᱴ ᱵᱷᱤᱰᱤᱭᱳ ᱯᱞᱟᱴᱯᱷᱚᱨᱢᱥ ᱠᱟᱱᱟ᱾ ᱡᱟᱦᱟᱸ ᱛᱤᱱᱟᱹᱜ ᱜᱤᱫᱽᱨᱟᱹ ᱠᱚ, ᱜᱟᱛᱮ ᱠᱚ ᱡᱟᱦᱟᱸᱭ ᱥᱚᱨᱴ ᱵᱷᱤᱰᱤᱭᱳᱥ ᱠᱚ ᱠᱟᱹᱢᱤᱭᱮᱫᱟ, ᱚᱱᱟ ᱥᱚᱨᱴ ᱵᱷᱤᱰᱤᱭᱳᱥ ᱵᱮᱱᱟᱣ ᱠᱟᱛᱮ ᱤᱭᱩᱴᱩᱵᱽ ᱨᱮᱠᱚ ᱟᱯᱞᱳᱰ ᱫᱟ, ᱯᱷᱮᱥᱵᱩᱠ ᱨᱮᱠᱚ ᱟᱯᱞᱳᱰ ᱫᱟ᱾ ᱛᱚ ᱩᱱᱠᱩ ᱜᱟᱛᱮ ᱠᱚᱧ ᱞᱟᱹᱭᱫᱟ ᱡᱮ ᱟᱯᱮ ᱱᱚᱣᱟ ᱨᱮᱦᱚᱸ ᱟᱯᱞᱳᱰ ᱫᱟᱲᱮᱭᱟᱜ ᱯᱮ᱾ ᱛᱚ ᱱᱚᱣᱟ ᱵᱷᱤᱰᱤᱭᱳᱥ ᱤᱧ ᱵᱟᱹᱧ ᱵᱮᱱᱟᱣ ᱠᱮᱭᱟ, ᱵᱮᱱᱟᱣ ᱨᱮᱱᱟᱜ ᱠᱟᱨᱚᱱ ᱫᱚ ᱦᱩᱭᱩᱜ ᱠᱟᱱᱟ ᱡᱮ ᱱᱟᱣᱟ ᱢᱤᱫᱴᱟᱝ ᱟᱯᱰᱮᱴ ᱦᱮᱡ ᱠᱟᱱᱟ, ᱢᱟᱨᱮ ᱫᱚ ᱵᱟᱝ, ᱯᱨᱚᱛᱷᱚᱢ ᱯᱨᱚᱛᱷᱚᱢ ᱫᱚ ᱱᱚᱣᱟ ᱟᱯᱰᱮᱴ ᱵᱟᱝ ᱛᱟᱦᱮᱸ ᱠᱟᱱᱟ, ᱱᱟᱣᱟ ᱠᱚ ᱟᱯᱰᱮᱴ ᱠᱮᱫᱟ᱾ ᱪᱮᱫ ᱠᱚ ᱟᱯᱰᱮᱴ ᱠᱮᱫᱟ ᱡᱮ ᱱᱚᱰᱮ ᱡᱮᱢᱚᱱ ᱤᱭᱩᱴᱩᱵᱽ ᱨᱮ ᱢᱤᱫᱴᱟᱝ ᱠᱨᱟᱭᱴᱮᱨᱤᱭᱟ ᱵᱟᱹᱱᱩᱜᱼᱟ, 1000 ᱜᱚᱴᱟᱝ ᱥᱟᱵᱥᱠᱨᱟᱭᱵᱟᱨ ᱟᱨ 4000 ᱜᱷᱚᱱᱴᱟ, ᱤᱱᱟᱹᱠᱷᱟᱱ ᱪᱮᱱᱮᱞ ᱢᱚᱱᱤᱴᱟᱭᱤᱡᱚᱜᱼᱟ᱾ ᱴᱷᱤᱠ ᱱᱚᱣᱟ ᱦᱚᱸ ᱱᱤᱝᱠᱟᱹ ᱜᱮᱠᱚ ᱠᱚᱨᱟᱣ ᱠᱟᱫᱟ, ᱱᱚᱝᱠᱟ ᱠᱚ ᱟᱯᱰᱮᱴ ᱠᱮᱫᱟ, 1000 ᱜᱚᱴᱟᱝ ᱯᱷᱚᱞᱳᱣᱟᱨ ᱥᱟᱶᱛᱮ 50,000 ᱵᱷᱤᱭᱩᱥ ᱧᱟᱢ ᱞᱮᱠᱷᱟᱱ ᱟᱢᱟᱜ ᱦᱚᱸ ᱡᱟᱦᱟᱸ ᱮᱠᱟᱣᱩᱱᱴ ᱮᱢ ᱵᱮᱱᱟᱣ ᱠᱟᱜ ᱥᱮ ᱪᱮᱱᱮᱞ, ᱚᱱᱟ ᱦᱚᱸ ᱢᱚᱱᱤᱴᱟᱭᱤᱡᱽ ᱫᱟᱲᱮᱭᱟᱜᱼᱟ᱾ ᱛᱚ ᱪᱚ ᱛᱟᱦᱞᱮ ᱠᱤᱪᱷᱩ ᱯᱷᱤᱪᱟᱨᱥ ᱤᱧ ᱩᱫᱩᱜ ᱟᱯᱮ ᱠᱟᱱᱟ᱾ ᱛᱚ ᱱᱚᱜᱼᱚᱭ ᱦᱤᱯᱤ ᱮᱯᱥ ᱠᱟᱱᱟ, ᱦᱤᱯᱤ ᱮᱯᱥ ᱯᱮ ᱧᱮᱞ ᱮᱫᱟ, ᱟᱨᱟᱜ ᱵᱟᱞᱟ ᱵᱟᱴᱚᱱ ᱠᱟᱱᱟ᱾ ᱛᱚ ᱠᱤᱪᱷᱩᱴᱟ ᱞᱤᱝᱠ ᱛᱤᱧ ᱤᱭᱟᱹᱭᱮᱫᱟ, ᱛᱚ ᱤᱧ ᱠᱞᱤᱠ ᱠᱮᱫᱟ, ᱮᱠᱫᱚᱢ ᱦᱤᱯᱤ ᱨᱮᱭᱟᱜ ᱤᱱᱴᱟᱨᱯᱷᱮᱥ ᱴᱷᱤᱠ ᱪᱮᱫᱠᱟ ᱧᱮᱞᱚᱜ ᱚᱱᱠᱟ ᱜᱮ ᱦᱤᱡᱩᱜ ᱠᱟᱱᱟ, ᱦᱳᱭ ᱥᱮ᱾ ᱛᱚ ᱧᱮᱞ ᱠᱮᱫᱟ ᱯᱮ, ᱟᱨᱚ ᱡᱩᱫᱤ ᱥᱠᱨᱚᱞᱟ ᱟᱨᱚ, ᱛᱚ ᱚᱱᱟ ᱠᱚ ᱢᱤᱭᱩᱡᱤᱠ ᱜᱮ ᱱᱚᱰᱮ ᱦᱮᱡ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ, ᱡᱟᱦᱟᱸ ᱨᱮ ᱯᱷᱮᱥᱵᱩᱠ ᱨᱮ, ᱤᱭᱩᱴᱩᱵᱽ ᱨᱮᱵᱚᱱ ᱧᱮᱞ ᱠᱟᱫᱟ ᱢᱤᱭᱩᱡᱤᱠ ᱠᱚ, ᱴᱷᱤᱠ ᱚᱱᱟ ᱜᱮ ᱱᱚᱰᱮ ᱦᱤᱡᱩᱜ ᱠᱟᱱᱟ᱾ ᱛᱚ ᱤᱧᱟᱹᱜ ᱫᱚ ᱯᱳᱭᱞᱳ ᱨᱮᱜᱮ ᱮᱠᱟᱣᱩᱱᱴ ᱠᱨᱤᱭᱮᱴ ᱢᱮᱱᱟᱜᱼᱟ, ᱟᱯᱮ ᱪᱟᱞᱟᱣ ᱠᱟᱛᱮ ᱡᱟᱦᱟᱸ ᱞᱮᱠᱟ ᱜᱮ ᱠᱟᱛᱮ ᱨᱮᱦᱚᱸ ᱮᱠᱟᱣᱩᱱᱴ ᱠᱨᱤᱭᱮᱴ ᱯᱮ᱾ ᱤᱧ ᱫᱚ ᱫᱚᱢᱮ ᱥᱚᱦᱚᱡᱽ ᱜᱮᱭᱟ, ᱯᱷᱳᱱ ᱱᱟᱢᱵᱟᱨ ᱠᱤᱝᱵᱟ ᱤᱢᱮᱞ ᱟᱭᱰᱤ ᱮᱢ ᱠᱟᱛᱮ ᱮᱠᱟᱣᱩᱱᱴ ᱠᱨᱤᱭᱮᱴ ᱛᱟᱵᱚᱱ ᱯᱮ᱾ ᱛᱚ ᱠᱨᱤᱭᱮᱴ ᱚᱯᱥᱚᱱᱥ ᱵᱟᱹᱧ ᱠᱞᱤᱠ ᱞᱮᱫᱟ, ᱠᱮᱢᱮᱨᱟ ᱯᱷᱮᱢᱮᱨᱟ ᱪᱟᱹᱞᱩ ᱞᱮᱠᱷᱟᱱ ᱤᱧᱟᱹᱜ ᱨᱮᱠᱚᱨᱰᱤᱝ ᱵᱤᱥᱟᱞ ᱚᱥᱩᱵᱤᱫᱷᱟ᱾ ᱛᱚ ᱤᱧᱟᱹᱜ ᱡᱟᱦᱟᱸ ᱯᱨᱚᱯᱷᱟᱭᱤᱞᱥ ᱠᱟᱱᱟ ᱚᱸᱰᱮ ᱠᱞᱤᱠ ᱠᱟᱛᱮ ᱤᱧ ᱩᱫᱩᱜ ᱟᱯᱮ ᱠᱟᱱᱟ᱾ ᱤᱧᱟᱹᱜ ᱯᱨᱚᱯᱷᱟᱭᱤᱞᱥ ᱨᱮ ᱢᱟᱛᱨᱚ ᱠᱚᱭᱮᱠ ᱜᱩᱞᱳ 1, 2, 3, 4, 5, 6, 7ᱴᱤ ᱜᱟᱱ ᱵᱷᱤᱰᱤᱭᱳᱥ ᱤᱧ ᱟᱯᱞᱳᱰ ᱠᱟᱫᱟ ᱟᱨ 24ᱴᱤ ᱯᱷᱚᱞᱳᱣᱟᱨ ᱛᱤᱧ ᱜᱮᱴ ᱯᱷᱚᱞᱳᱭᱤᱝ ᱟᱨ ᱞᱟᱭᱤᱠᱥ ᱩᱱᱟᱹᱜ ᱧᱟᱢ ᱠᱟᱫᱟ᱾ ᱛᱚ ᱱᱚᱣᱟ ᱨᱮ ᱟᱨ ᱢᱤᱫᱴᱟᱝ ᱯᱷᱤᱪᱟᱨᱥ ᱦᱩᱭ ᱠᱟᱱᱟ, ᱟᱨ ᱱᱚᱜᱼᱚᱭ ᱡᱮ ᱵᱚᱠᱥ ᱯᱮ ᱦᱮᱱᱟᱜ, ᱧᱮᱞ ᱫᱟᱯᱮ ᱚᱱᱟ ᱵᱚᱠᱥ ᱱᱚᱜᱼᱚᱭ ᱪᱮᱛᱟᱱ ᱫᱷᱟᱨᱮ ᱚᱱᱟ ᱠᱩᱬ ᱨᱮ ᱚᱱᱟ ᱵᱚᱠᱥ ᱯᱮ ᱧᱮᱞ ᱮᱫᱟ, ᱱᱤᱭᱟᱹ ᱵᱚᱠᱥ ᱫᱚ ᱦᱩᱭᱩᱜ ᱠᱟᱱᱟ ᱠᱚᱭᱮᱱᱥ ᱮᱠᱟᱴᱷᱟ᱾ ᱛᱚ ᱚᱱᱟ ᱦᱚᱸᱧ ᱞᱟᱹᱭ ᱟᱯᱮᱭᱟ᱾ ᱟᱨ ᱱᱚᱜᱼᱚᱭ ᱱᱤᱛᱚᱜ ᱞᱤᱝᱠ ᱥᱟᱶᱛᱮ ᱱᱚᱝᱠᱟ ᱦᱮᱡ ᱮᱱᱟ ᱡᱮ ᱱᱚᱣᱟ ᱨᱮ ᱤᱧᱟᱹᱜ ᱮᱠᱟᱣᱩᱱᱴ ᱨᱮ 2000 ᱠᱚᱭᱮᱱᱥ ᱢᱮᱱᱟᱜᱼᱟ, 1400 ᱠᱚᱭᱮᱱ ᱤᱧ ᱢᱟᱱᱮ ᱟᱨᱱ ᱞᱮᱫᱟ, 2000 ᱠᱷᱚᱱ ᱟᱯᱟᱛᱚᱛᱚ ᱢᱮᱱᱟᱜᱼᱟ᱾ ᱟᱨ ᱱᱤᱭᱟᱹ ᱠᱚᱫᱚ ᱠᱚᱭᱮᱱ ᱤᱧ ᱤᱱᱠᱟᱢ ᱠᱟᱫᱟ, 2000 ᱠᱚᱭᱮᱱᱥ ᱟᱨ 3000 ᱟᱨ 5000᱾ ᱛᱚ ᱱᱚᱣᱟ ᱠᱚᱭᱮᱱᱥ ᱠᱚᱫᱚ ᱤᱧ ᱚᱱᱟ ᱦᱤᱯᱤ ᱨᱮᱭᱟᱜ ᱥᱚᱨᱴ ᱵᱷᱤᱰᱤᱭᱳᱥ ᱧᱮᱞ ᱠᱟᱛᱮ ᱱᱚᱣᱟ ᱫᱚ ᱚᱴᱳᱢᱮᱴᱤᱠ ᱠᱚ ᱮᱢ ᱠᱟᱣᱫᱤᱧᱟ, ᱦᱳᱭ ᱥᱮ᱾ ᱛᱚ ᱵᱩᱡᱷᱟᱹᱣ ᱫᱟᱲᱮᱭᱟᱜ ᱠᱟᱱᱟ᱾ ᱟᱨ ᱵᱟᱹᱧ ᱞᱟᱹᱭᱫᱟ, ᱨᱤᱰᱤᱢ ᱚᱯᱥᱮᱱᱥ ᱨᱤᱧ ᱠᱞᱤᱠ ᱫᱟ, 2000 ᱢᱟᱱᱮ ᱠᱚᱭᱮᱱ, ᱢᱟᱱᱮ ᱱᱚᱸᱰᱮ ᱜᱮ ᱯᱷᱟᱥᱴ ᱠᱚᱨᱮ ᱩᱫᱩᱜ ᱮᱫᱟᱭ ᱡᱮ 1000 ᱠᱚᱭᱮᱱᱥ ᱨᱮ 1000 ᱠᱚᱭᱮᱱᱥ ᱨᱮ 1 ᱴᱟᱠᱟ, ᱚᱱᱟ 2000 ᱠᱚᱭᱮᱱᱥ, ᱟᱨ 2000 ᱠᱚᱭᱮᱱᱥ ᱨᱮ ᱛᱤᱱᱟᱹᱜ ᱦᱩᱭᱩᱜᱼᱟ? 2 ᱴᱟᱠᱟ ᱦᱩᱭᱩᱜᱼᱟ᱾ ᱛᱚ ᱨᱤᱰᱤᱢ ᱚᱯᱥᱮᱱ ᱨᱤᱧ ᱠᱞᱤᱠ ᱠᱮᱫᱟ, ᱠᱚᱢ ᱥᱮ ᱠᱚᱢ ᱢᱤᱱᱤᱢᱟᱢ ᱵᱮᱞᱮᱱᱥ 4000 ᱞᱟᱜᱟᱜᱼᱟ, ᱛᱚᱵᱮ ᱨᱤᱰᱤᱢ ᱫᱟᱲᱮᱭᱟᱜ ᱟᱹᱧ, ᱦᱳᱭ ᱥᱮ᱾ ᱛᱚ ᱱᱚᱣᱟ ᱢᱤᱫᱴᱤᱡ ᱯᱷᱤᱪᱟᱨᱥ ᱦᱩᱭᱱᱟ᱾ ᱟᱨ ᱢᱤᱫᱴᱤᱡ ᱟᱯᱰᱮᱴᱥ ᱦᱩᱭᱩᱜ ᱠᱟᱱᱟ, ᱚᱱᱟ ᱛᱷᱨᱤ ᱰᱚᱴ ᱤᱧ ᱠᱞᱤᱠ ᱠᱮᱫᱟ, ᱛᱚ ᱟᱹᱰᱤ ᱩᱛᱟᱹᱨ ᱮᱰᱤᱴ ᱯᱨᱚᱯᱷᱟᱭᱤᱞᱥ ᱵᱟᱜᱮᱨᱟ ᱢᱮᱱᱟᱜᱼᱟ᱾ ᱟᱨ ᱚᱱᱟᱴᱟᱜ ᱟᱨ ᱢᱤᱫᱴᱤᱡ ᱯᱨᱚᱰᱟᱠᱴ ᱦᱩᱭᱩᱜ ᱠᱟᱱᱟ ᱱᱤᱭᱟᱹᱴᱤᱡ, ᱦᱩᱭᱩᱜ ᱠᱟᱱᱟ ᱠᱨᱤᱭᱮᱴᱟᱨ ᱥᱤᱞᱮᱠᱴ ᱥᱴᱩᱰᱤᱭᱳ, ᱢᱟᱱᱮ ᱪᱮᱫ, ᱚᱸᱰᱮ ᱡᱚᱠᱷᱚᱱ ᱠᱞᱤᱠ ᱠᱮᱫᱟ, ᱛᱚ ᱱᱚᱸᱰᱮ ᱟᱹᱰᱤ ᱠᱤᱪᱷᱩ ᱢᱮᱱᱟᱜᱼᱟ ᱢᱚᱱᱮᱴᱟᱭᱤᱡᱽ ᱥᱚᱢᱵᱚᱱᱫᱷᱮ᱾ ᱱᱚᱸᱰᱮ ᱪᱮᱫ ᱞᱮᱫᱟᱭ, ᱡᱟᱦᱟᱸ ᱢᱚᱱᱮᱴᱟᱭᱤᱡᱽ ᱢᱮᱱᱟᱜᱼᱟ, ᱱᱚᱜᱼᱚᱭ ᱢᱚᱱᱮᱴᱟᱭᱤᱡᱽ ᱭᱳᱨ, ᱢᱟᱱᱮ ᱱᱚᱸᱰᱮ ᱟᱨᱠᱤ monetize your videos via Creator Select program᱾ ᱛᱚ ᱱᱚᱸᱰᱮ ᱪᱮᱫ ᱞᱮᱫᱟ, 18 ᱵᱚᱪᱷᱚᱨ ᱞᱟᱜᱟᱣ ᱟᱢᱟ, ᱠᱚᱢ ᱥᱮ ᱠᱚᱢ 1000 ᱯᱞᱟᱥ ᱟᱨ 50,000 ᱵᱷᱤᱭᱩᱥ, ᱟᱨ ᱚᱸᱰᱮ ᱦᱤᱯᱤ ᱠᱨᱤᱭᱮᱴᱟᱨ ᱥᱤᱞᱮᱠᱴ ᱯᱨᱳᱜᱨᱟᱢ, ᱛᱟᱨᱯᱚᱨᱮ ᱟᱢ ᱞᱟᱛᱟᱨ ᱨᱮᱢ ᱮᱯᱞᱟᱭ ᱫᱟᱲᱮᱭᱟᱜᱼᱟ, ᱦᱳᱭ ᱥᱮ᱾ ᱛᱚ ᱱᱚᱣᱟ ᱯᱷᱤᱪᱟᱨᱥ ᱦᱮᱡ ᱠᱟᱱᱟ᱾ ᱛᱚ ᱡᱟᱦᱟᱸ ᱛᱤᱱᱟᱹᱜ ᱵᱷᱤᱰᱤᱭᱳ ᱠᱚᱱᱴᱮᱱᱴ ᱠᱨᱤᱭᱮᱴᱟᱨᱥ ᱢᱮᱱᱟᱜ ᱠᱚᱣᱟ, ᱥᱚᱨᱴ ᱵᱷᱤᱰᱤᱭᱳᱥ ᱨᱮᱯᱮ ᱠᱟᱹᱢᱤᱭᱮᱫᱟ, ᱯᱷᱮᱥᱵᱩᱠ ᱤᱭᱩᱴᱩᱵᱽ ᱠᱚᱨᱮ ᱯᱮ ᱟᱯᱞᱳᱰ ᱮᱫᱟ, ᱩᱱᱠᱩ ᱴᱷᱮᱡ ᱜᱮ ᱱᱚᱣᱟ ᱵᱷᱤᱰᱤᱭᱳ ᱡᱩᱫᱤ ᱯᱟᱸᱡᱟ ᱟᱹᱜᱩ ᱠᱮᱫᱟ, ᱤᱱᱟᱹ ᱠᱷᱟᱡ ᱱᱚᱣᱟ ᱨᱮᱦᱚᱸ ᱟᱯᱞᱳᱰ ᱫᱟᱲᱮᱭᱟᱜ ᱯᱮ᱾ ᱛᱚ ᱯᱚᱭᱥᱟ ᱛᱤᱱᱟᱹᱜ ᱜᱟᱱ ᱧᱟᱢᱚᱜᱼᱟ, ᱚᱱᱟ ᱛᱚ ᱤᱧ ᱫᱚ ᱵᱟᱹᱧ ᱵᱟᱲᱟᱭᱟ, ᱠᱟᱨᱚᱱ ᱪᱮᱱᱮᱞ ᱨᱮᱭᱟᱜ ᱦᱟᱞᱟᱛ ᱯᱮ ᱧᱮᱞ ᱠᱮᱫᱟ᱾ ᱵᱟᱥ ᱥᱳᱥᱟᱞ ᱢᱤᱰᱤᱭᱟ ᱱᱚᱣᱟ ᱥᱮᱭᱟᱨᱤᱧ ᱦᱮᱡ ᱮᱱᱟ, ᱤᱧ ᱨᱮᱱ ᱡᱟᱦᱟᱸ ᱛᱤᱱᱟᱹᱜ ᱵᱚᱱᱫᱷᱩ ᱜᱟᱛᱮ ᱠᱚ ᱢᱮᱱᱟᱜ ᱠᱚᱣᱟ ᱥᱳᱥᱟᱞ ᱥᱟᱭᱤᱰ ᱨᱮᱠᱚ ᱠᱟᱹᱢᱤᱭᱮᱫᱟ, ᱱᱚᱣᱟ ᱨᱮᱦᱚᱸ ᱥᱚᱨᱴ ᱵᱷᱤᱰᱤᱭᱳᱥ ᱠᱚ ᱟᱯᱞᱳᱰ ᱮᱫᱟ᱾ ᱛᱚ ᱱᱚᱣᱟ ᱫᱚ ᱱᱟᱣᱟ ᱠᱟᱱᱟ, ᱦᱳᱭ ᱥᱮ᱾ ᱢᱟ ᱛᱟᱦᱚᱞᱮ ᱡᱚᱦᱟᱨ ᱜᱮ, ᱟᱨᱦᱚᱸ ᱱᱮᱠᱥᱴ ᱵᱷᱤᱰᱤᱭᱳ ᱛᱮ᱾